ᱤᱱᱛᱮᱡᱟᱨ ᱠᱤ ᱜᱷᱚᱲᱤ ᱠᱷᱚᱛᱚᱢ ᱟᱠᱟᱱᱟ᱾ ᱟᱵᱚ ᱟᱨ ᱢᱤᱫ ᱫᱮᱠᱷᱟ ᱥᱟᱹᱫᱷᱩ ᱢᱟᱨᱰᱤᱭᱟᱜ ᱯᱷᱩᱴᱵᱚᱞ ᱠᱷᱮᱞ ᱵᱚᱱ ᱧᱮᱞ ᱫᱟᱲᱮᱭᱟᱜᱼᱟ᱾ ᱟᱨ ᱱᱚᱣᱟ ᱠᱷᱮᱞ ᱫᱚ ᱚᱠᱟᱨᱮ ᱦᱩᱭᱩᱜ ᱠᱟᱱᱟ ᱟᱨ ᱱᱚᱣᱟ ᱨᱮᱱᱟᱜ ᱯᱷᱟᱥᱴ ᱯᱨᱟᱭᱤᱡᱽ ᱫᱚ ᱛᱤᱱᱟᱹᱜ ᱢᱮᱱᱟᱜᱼᱟ, ᱱᱚᱣᱟ ᱠᱟᱛᱷᱟ ᱠᱚᱧ ᱵᱟᱲᱟᱭ ᱦᱚᱪᱚ ᱯᱮᱭᱟ ᱱᱚᱣᱟ ᱵᱷᱤᱰᱤᱭᱳ ᱫᱩᱣᱟᱨᱟ ᱛᱮ᱾ A feel of discontent. I'm finally facing it all. Fearless. ᱱᱚᱣᱟ ᱠᱷᱮᱞ ᱫᱚᱠᱚ ᱚᱨᱜᱟᱱᱟᱭᱤᱡᱽ ᱵᱟᱭ ᱠᱟᱜᱼᱟ ᱨᱚᱜᱷᱩᱱᱟᱛᱷ ᱵᱤᱨ ᱢᱤᱞᱚᱱ ᱜᱟᱶᱛᱟ ᱠᱞᱚᱵ ᱨᱤᱱ ᱠᱚᱲᱟ ᱠᱚ᱾ ᱟᱹᱛᱩ ᱞᱮᱠᱟᱛᱮ ᱫᱚᱧ ᱵᱟᱲᱟᱭ ᱦᱚᱪᱚ ᱯᱮᱭᱟ, ᱟᱹᱛᱩ ᱛᱟᱠᱚ ᱫᱚ ᱯᱩᱨᱩᱱᱟ ᱯᱟᱱᱤ ᱟᱨ ᱯᱳᱥᱴ ᱛᱟᱠᱚ ᱫᱚ ᱡᱷᱚᱨᱤᱭᱟ ᱟᱨ ᱵᱷᱟᱭᱟ ᱛᱟᱠᱚ ᱫᱚ ᱨᱟᱥᱜᱳᱵᱤᱱᱫᱚᱯᱩᱨ ᱟᱨ ᱰᱤᱥ ᱛᱟᱠᱚ ᱫᱚ ᱢᱚᱭᱩᱨᱵᱷᱚᱸᱡᱽ᱾ ᱱᱚᱣᱟ ᱟᱹᱛᱩ ᱨᱮᱫᱚ ᱵᱟᱨᱥᱤᱧ ᱨᱮᱱᱟᱜ ᱯᱷᱩᱴᱵᱚᱞ ᱴᱩᱨᱱᱟᱢᱮᱱᱴ ᱦᱩᱭᱩᱜ ᱞᱟᱹᱜᱤᱫ ᱟᱨ ᱱᱚᱣᱟ ᱨᱮᱫᱚ ᱢᱟᱨᱟᱝ ᱢᱟᱨᱟᱝ ᱴᱤᱢ ᱠᱚᱠᱚ ᱦᱤᱡᱩᱜᱼᱟ, ᱡᱟᱦᱟᱸ ᱠᱚᱫᱚ ᱱᱤᱜᱽᱨᱳ ᱠᱚᱦᱚᱸ ᱠᱚ ᱦᱤᱡᱩᱜ ᱜᱮᱭᱟ᱾ ᱚᱱᱟ ᱥᱟᱶᱛᱮ ᱥᱟᱹᱫᱷᱩ ᱢᱟᱨᱰᱤ ᱦᱚᱸᱭ ᱦᱤᱡᱩᱜ ᱠᱟᱱᱟᱭ᱾ ᱚᱠᱚᱭ ᱚᱠᱚᱭ ᱴᱤᱢ ᱠᱚ ᱢᱮᱱᱟᱜ ᱠᱚᱣᱟ, ᱫᱮᱞᱟ ᱛᱚᱵᱮ ᱵᱟᱲᱟᱭ ᱞᱮᱠᱚ ᱜᱮ᱾ ᱚᱱᱟ ᱨᱮᱱᱟᱜ ᱰᱮᱴ ᱫᱚ ᱦᱩᱭᱩᱜ ᱠᱟᱱᱟ 30/1/2024, ᱫᱚᱥᱟᱨ ᱫᱚ ᱦᱩᱭᱩᱜ ᱠᱟᱱᱟ 31/1/2024᱾ 30 ᱛᱟᱹᱨᱤᱠᱷ ᱚᱠᱚᱭ ᱴᱤᱢ ᱠᱚᱠᱚ ᱦᱤᱡᱩᱜ ᱠᱟᱱᱟ, ᱛᱚ ᱫᱮᱞᱟ ᱛᱚᱵᱮ ᱵᱚᱱ ᱵᱟᱲᱟᱭ ᱞᱮᱠᱚ ᱜᱮ᱾ ᱯᱷᱟᱥᱴ ᱜᱨᱟᱣᱩᱱᱰ ᱞᱮᱠᱟ ᱛᱮᱫᱚ ᱢᱮᱱᱟᱜ ᱠᱤᱱᱟ ᱨᱩᱫᱨᱟᱱ FC versus Birsa Munda FC ᱱᱤᱲᱚᱜᱤᱨᱤ᱾ ᱟᱨ ᱴᱟᱭᱤᱢ ᱛᱟᱹᱠᱤᱱ ᱫᱚ ᱦᱩᱭᱩᱜ ᱠᱟᱱᱟ 10ᱴᱟ AM ᱠᱷᱚᱱᱟᱜ 10ᱴᱟ 55 AM ᱫᱷᱟᱹᱵᱤᱡ᱾ ᱥᱮᱠᱮᱱᱰ ᱜᱨᱟᱣᱩᱱᱰ ᱞᱮᱠᱟᱛᱮ ᱵᱚᱱ ᱧᱮᱞ ᱫᱟᱲᱮᱭᱟᱠᱤᱱᱟ ᱵᱷᱟᱭ ᱵᱷᱟᱭ FC MBJ versus Muslim and Muslim. Time ᱛᱟᱹᱠᱤᱱ ᱫᱚ ᱦᱩᱭᱩᱜ ᱠᱟᱱᱟ 11ᱴᱟ AM ᱠᱷᱚᱱᱟᱜ 11ᱴᱟ 55 AM ᱫᱷᱟᱹᱵᱤᱡ᱾ ᱛᱷᱟᱨᱰ ᱜᱨᱟᱣᱩᱱᱰ ᱞᱮᱠᱟᱛᱮ ᱵᱚᱱ ᱧᱮᱞ ᱫᱟᱲᱮᱭᱟᱠᱤᱱᱟ ᱫᱤᱥᱟ and Lisa FC Jhargram versus Balaji FC ᱚᱰᱤ᱾ ᱴᱟᱭᱤᱢ ᱛᱟᱹᱠᱤᱱ ᱫᱚ 12ᱴᱟ ᱠᱷᱚᱱᱟᱜ 12ᱴᱟ 55 ᱫᱷᱟᱹᱵᱤᱡ᱾ ᱯᱷᱳᱨ ᱜᱨᱟᱣᱩᱱᱰ ᱞᱮᱠᱟᱛᱮ ᱫᱚᱵᱚᱱ ᱧᱮᱞ ᱫᱟᱲᱮᱭᱟᱠᱤᱱᱟ ᱠᱤᱥᱟᱱ ᱵᱨᱚᱫᱚᱨ FC Rourkela versus Sridam Salboni West Bengal. Time ᱛᱟᱹᱠᱤᱱ ᱫᱚ 1 ᱠᱷᱚᱱᱟᱜ 1:55 ᱫᱷᱟᱹᱵᱤᱡ᱾ 31 ᱛᱟᱹᱨᱤᱠᱷᱟᱜ ᱯᱷᱟᱥᱴ ᱜᱨᱟᱣᱩᱱᱰ ᱞᱮᱠᱟᱛᱮ ᱫᱚ ᱢᱮᱱᱟᱜ ᱠᱤᱱᱟ ᱠᱩᱭᱞᱤ ᱥᱩᱛᱟ and ᱠᱩᱭᱞᱤ ᱥᱩᱛᱟ FC versus ᱥᱤᱥᱩ ᱢᱚᱱᱫᱤᱨ ᱥᱤᱢᱲᱤᱯᱟᱲ FC ᱵᱷᱚᱲᱟᱜᱚᱲᱤᱭᱟ᱾ ᱴᱟᱭᱤᱢ ᱛᱟᱹᱠᱤᱱ ᱫᱚ 10ᱴᱟ ᱠᱷᱚᱱᱟᱜ 10ᱴᱟ 55 ᱫᱷᱟᱹᱵᱤᱡ᱾ ᱥᱮᱠᱮᱱᱰ ᱜᱨᱟᱣᱩᱱᱰ ᱞᱮᱠᱟᱛᱮ ᱵᱚᱱ ᱧᱮᱞ ᱫᱟᱲᱮᱭᱟᱠᱤᱱᱟ ᱠᱷᱮᱨᱣᱟᱲ FC versus ᱢᱚᱦᱟᱠᱟᱞ FC ᱥᱩᱱᱫᱚᱨᱜᱚᱲ᱾ ᱴᱟᱭᱤᱢ ᱛᱟᱹᱠᱤᱱ ᱫᱚ 11ᱴᱟ ᱠᱷᱚᱱᱟᱜ 11ᱴᱟ 55 ᱫᱷᱟᱹᱵᱤᱡ᱾ ᱛᱷᱟᱨᱰ ᱜᱨᱟᱣᱩᱱᱰ ᱞᱮᱠᱟᱛᱮ ᱵᱚᱱ ᱧᱮᱞ ᱫᱟᱲᱮᱭᱟᱠᱤᱱᱟ ᱞᱩᱜᱩᱵᱩᱨᱩ ᱥᱚᱠᱛᱤ ᱡᱷᱟᱲᱠᱷᱚᱸᱰ ᱵᱷᱟᱨᱥᱮᱥ ᱟᱨᱰᱤᱥᱴᱟᱨ ᱜᱟᱢᱵᱷᱟᱨᱤᱭᱟ, 12ᱴᱟ ᱠᱷᱚᱱᱟᱜ 12ᱴᱟ 55 ᱫᱷᱟᱹᱵᱤᱡ᱾ ᱯᱷᱳᱨ ᱜᱨᱟᱣᱩᱱᱰ ᱞᱮᱠᱟᱛᱮ ᱵᱚᱱ ᱧᱮᱞ ᱫᱟᱲᱮᱭᱟᱠᱤᱱᱟ ᱯᱷᱨᱮᱱᱰ ᱭᱩᱱᱟᱭᱴᱮᱰ FC versus ᱠᱤᱝᱯᱷᱤᱥᱚᱨ FC ᱯᱚᱴᱠᱟ ᱡᱷᱟᱲᱠᱷᱚᱸᱰ᱾ ᱴᱟᱭᱤᱢ ᱛᱟᱹᱠᱤᱱ ᱫᱚ 1 ᱠᱷᱚᱱᱟᱜ 1:55 ᱫᱷᱟᱹᱵᱤᱡ᱾ ᱛᱚ ᱱᱚᱣᱟ ᱠᱷᱮᱞ ᱨᱮᱱᱟᱜ ᱴᱳᱴᱟᱞ ᱯᱨᱟᱭᱤᱡᱽ ᱫᱚ ᱦᱩᱭᱩᱜ ᱠᱟᱱᱟ 7 ᱞᱟᱠᱷ᱾ ᱛᱚ ᱯᱷᱟᱥᱴ ᱯᱨᱟᱭᱤᱡᱽ ᱞᱮᱠᱟᱛᱮ ᱫᱚ ᱢᱮᱱᱟᱜᱼᱟ 3 ᱞᱟᱠᱷ, ᱫᱚᱥᱟᱨ ᱯᱨᱟᱭᱤᱡᱽ ᱛᱮᱫᱚ ᱢᱮᱱᱟᱜᱼᱟ 2 ᱞᱟᱠᱷ, ᱛᱚ ᱛᱷᱟᱨᱰ ᱯᱷᱳᱨ ᱞᱮᱠᱟᱛᱮ ᱫᱚ 1 ᱞᱟᱠᱷ ᱴᱟᱠᱟ ᱢᱮᱱᱟᱜᱼᱟ, ᱚᱱᱟ ᱥᱟᱶᱛᱮ ᱵᱟᱨᱭᱟ ᱠᱚᱯ ᱢᱮᱱᱟᱜᱼᱟ᱾ ᱟᱨ ᱚᱱᱟ ᱥᱟᱶᱛᱮ ᱵᱚᱱ ᱧᱮᱞ ᱫᱟᱲᱮᱭᱟᱜᱼᱟ ᱯᱷᱟᱹᱵᱩᱞ ᱛᱟᱢᱥᱟ, ᱟᱨ ᱚᱱᱟ ᱥᱟᱶᱛᱮ ᱵᱚᱱ ᱧᱮᱞ ᱫᱟᱲᱮᱭᱟᱜᱼᱟ ᱟᱵᱚ ᱡᱟᱛᱨᱟ᱾ ᱡᱟᱛᱨᱟ ᱫᱚ ᱦᱩᱭᱩᱜ ᱠᱟᱱᱟ ᱜᱩᱯᱤ ᱠᱟᱹᱱᱟᱹᱭ ᱚᱯᱮᱨᱟ᱾ ᱯᱚᱛᱚᱵ ᱛᱟᱭ ᱫᱚ ᱨᱟᱹᱦᱤ ᱪᱟᱹᱣᱰᱟᱹᱞ ᱪᱮᱛᱟᱱ ᱨᱮ ᱢᱮᱫ ᱫᱟᱜ ᱟᱞᱚᱢ ᱡᱚᱨᱚᱭᱟ᱾ ᱛᱚ ᱱᱚᱣᱟ ᱫᱚᱵᱚᱱ ᱧᱮᱞ ᱫᱟᱲᱮᱭᱟᱜᱼᱟ 31 ᱛᱟᱹᱨᱤᱠᱷ᱾ ᱟᱨ ᱚᱠᱚᱭ ᱠᱚ ᱚᱸᱰᱮ ᱯᱮ ᱥᱮᱴᱮᱨᱚᱜ ᱠᱟᱱ ᱛᱟᱵᱚᱱᱟ, ᱛᱚ ᱠᱚᱢᱮᱱᱴ ᱟᱛᱮ ᱞᱟᱹᱭᱟᱹᱧ ᱛᱟᱵᱚᱱ᱾